ᱪᱮᱫ ᱤᱧ ᱢᱮᱛᱟ ᱯᱮᱭᱟ ᱥᱟᱱᱟᱢ ᱠᱚ, ᱤᱧ ᱫᱚ ᱛᱤᱥ ᱠᱷᱚᱱᱤᱧ ᱢᱚᱱᱮᱭᱮᱫᱟ ᱡᱮ ᱛᱮᱦᱮᱧ ᱜᱮ ᱦᱚᱭᱛᱳ ᱢᱩᱪᱟᱹᱫ ᱠᱞᱟᱥ, ᱠᱤᱱᱛᱩ ᱮᱱ ᱦᱤᱞᱳᱜ ᱜᱮ ᱟᱨᱦᱚᱸ ᱫᱚᱦᱲᱟ ᱠᱟᱛᱮ ᱢᱚᱱᱮ ᱦᱩᱭᱩᱜ ᱠᱟᱱ ᱛᱤᱧᱟᱹ ᱡᱮ ᱤᱥ, ᱱᱚᱣᱟᱴᱟᱜ ᱡᱟᱭᱜᱟ ᱢᱟ ᱵᱟᱹᱜᱤᱭᱟᱹᱫᱟᱹᱧ᱾ ᱪᱮᱫᱟᱜ ᱥᱮ ᱱᱚᱣᱟ ᱫᱚ ᱱᱟᱣᱟ ᱞᱟᱨᱱᱟᱨᱥ ᱠᱚ ᱞᱟᱹᱜᱤᱫ ᱠᱟᱱᱟ ᱥᱮ, ᱛᱚ ᱩᱱᱠᱩᱣᱟᱜ ᱡᱩᱫᱤᱧ ᱪᱤᱱᱛᱟᱹ ᱵᱷᱟᱵᱽᱱᱟᱭᱮᱫᱟ ᱡᱮ ᱱᱚᱣᱟᱴᱟᱜ ᱡᱤᱱᱤᱥ ᱠᱟᱹᱴᱤᱡ ᱵᱤᱥᱛᱟᱨ ᱥᱮ ᱫᱚᱨᱠᱟᱨ, ᱱᱚᱣᱟ ᱡᱤᱱᱤᱥ ᱠᱤᱪᱷᱩ ᱵᱤᱥᱛᱟᱨ ᱥᱮ ᱫᱚᱨᱠᱟᱨ, ᱛᱚ ᱟᱞᱴᱤᱢᱮᱴᱞᱤ ᱱᱚᱣᱟ ᱨᱤᱭᱮᱞᱟᱭᱡᱮᱥᱚᱱ ᱫᱚ ᱦᱩᱭᱱᱟ, ᱥᱟᱹᱨᱤ ᱥᱟᱹᱨᱤ ᱜᱮ ᱚᱞᱚᱜ ᱯᱟᱲᱦᱟᱣ ᱨᱮᱱᱟᱜ ᱫᱚ ᱠᱳᱱᱳ ᱢᱩᱪᱟᱹᱫ ᱜᱮ ᱵᱟᱹᱱᱩᱜᱼᱟ᱾ ᱡᱚᱠᱷᱚᱱ ᱜᱮ ᱫᱚᱦᱲᱟ ᱠᱟᱛᱮᱢ ᱯᱟᱲᱦᱟᱣ ᱮᱫᱟ, ᱩᱱᱠᱷᱟᱱ ᱜᱮ ᱚᱱᱟ ᱫᱚ ᱢᱤᱫᱴᱮᱱ ᱱᱤᱭᱩ ᱯᱟᱨᱥᱯᱮᱠᱥᱚᱱ ᱛᱮ ᱧᱮᱞᱚᱜ ᱠᱟᱱᱟ ᱟᱨ ᱚᱱᱟᱜᱮ ᱠᱚᱱᱴᱤᱱᱤᱭᱩ ᱦᱩᱭᱩᱜ ᱠᱟᱱᱟ᱾ ᱛᱚ ᱥᱚᱨᱤ, ᱡᱩᱫᱤ ᱞᱟᱥᱴ ᱠᱞᱟᱥ ᱤᱧ ᱢᱮᱱ ᱟᱠᱟᱫᱼᱟ ᱡᱮ ᱛᱮᱦᱮᱧ ᱜᱮ ᱢᱩᱪᱟᱹᱫ ᱠᱞᱟᱥ, ᱚᱱᱟ ᱫᱚ ᱢᱩᱪᱟᱹᱫ ᱠᱞᱟᱥ ᱵᱟᱝ ᱠᱟᱱᱟ᱾ ᱛᱮᱦᱮᱧ ᱦᱚᱸ ᱠᱚᱨᱟᱣ ᱫᱟᱹᱧ, ᱟᱨ ᱢᱮᱵᱤ ᱟᱨᱦᱚᱸ ᱵᱟᱨᱭᱟ ᱯᱮᱭᱟ ᱠᱞᱟᱥ ᱱᱚᱣᱟ ᱵᱮᱥᱤᱠ ᱨᱮᱱᱟᱜ ᱜᱮ ᱞᱟᱹᱠᱛᱤ ᱦᱩᱭᱩᱜᱼᱟ᱾ ᱛᱚ ᱛᱮᱦᱮᱧ ᱫᱚ ᱰᱤᱴᱮᱞᱤᱝ ᱨᱮᱫᱚ ᱚᱠᱟᱴᱟᱜ ᱪᱮᱯᱴᱟᱨ ᱤᱧ ᱠᱚᱨᱟᱣ ᱮᱫᱟ? ᱟᱪᱪᱷᱟ, ᱤᱱᱟᱹ ᱢᱟᱲᱟᱝ ᱨᱮ ᱴᱨᱟᱭᱵᱮᱞ ᱥᱮᱪᱮᱫ ᱨᱮᱱᱟᱜ ᱱᱚᱣᱟ ᱪᱮᱱᱮᱞ ᱨᱮ ᱥᱟᱱᱟᱢ ᱠᱚ ᱫᱟᱨᱟᱢ, ᱴᱷᱤᱠ ᱜᱮᱭᱟ? ᱛᱚ let's continue with the lesson. ᱛᱮᱦᱮᱧ ᱫᱚ ᱱᱟᱦᱟᱜ ᱱᱚᱣᱟ ᱡᱟᱦᱟᱸ ᱵᱚᱱ ᱠᱚᱨᱟᱣ ᱮᱫᱟ, ᱨᱤᱢᱮᱢᱵᱟᱨ, ᱥᱤᱠᱥᱛᱷ ᱨᱮᱱᱟᱜ ᱞᱟᱭᱤᱱ ᱨᱮ ᱡᱟᱦᱟᱸ ᱢᱮᱱᱟᱜᱼᱟ, ᱳᱦ, ᱚᱱᱟᱴᱟᱜ᱾ ᱤᱧ ᱫᱚ ᱚᱱᱟᱴᱟᱜ ᱫᱚ ᱯᱞᱟᱥ H ᱤᱧ ᱢᱮᱛᱟᱜ ᱠᱟᱱ ᱛᱟᱦᱮᱱᱟ᱾ ᱢᱤᱫᱴᱟᱝ ᱫᱚ ᱤ ᱨᱮᱱᱟᱜ ᱞᱟᱭᱤᱱ ᱨᱮ ᱢᱮᱱᱟᱜᱼᱟ, ᱚᱱᱟ ᱫᱚ ᱤ, ᱦᱮᱸᱥᱮ? ᱚᱱᱟ ᱜᱳᱞ ᱪᱷᱟᱲᱟ, ᱚᱱᱟ ᱫᱚ ᱤ ᱛᱟᱦᱮᱸ ᱠᱟᱱᱟ, ᱟᱨ ᱱᱚᱣᱟ ᱫᱚ ᱳ ᱨᱮᱱᱟᱜ ᱞᱟᱭᱤᱱ ᱨᱮ ᱢᱮᱱᱟᱜᱼᱟ, ᱳᱦ᱾ ᱯᱨᱚᱱᱟᱣᱩᱱᱥᱤᱭᱮᱥᱚᱱ ᱨᱮᱱᱟᱜ ᱠᱟᱹᱴᱤᱡ ᱯᱨᱚᱵᱞᱮᱢ ᱦᱩᱭ ᱫᱟᱲᱮᱭᱟᱜᱼᱟ, ᱠᱤᱱᱛᱩ ᱱᱚᱣᱟ ᱤᱧ ᱫᱚ ᱯᱞᱟᱥ H ᱤᱧ ᱢᱮᱛᱟᱜ ᱠᱟᱱᱟ᱾ ᱯᱞᱟᱥ H ᱪᱮᱫᱟᱜ? ᱠᱟᱨᱚᱱ ᱱᱚᱣᱟ ᱪᱷᱟᱲᱟ ᱠᱤᱪᱷᱩ ᱠᱤᱪᱷᱩ ᱡᱟᱦᱟᱸ ᱠᱮᱪᱮᱫ ᱟᱲᱟᱝ ᱢᱮᱱᱟᱜᱼᱟ, ᱚᱱᱟ ᱠᱚᱫᱚ ᱢᱟᱱᱮ ᱮᱠᱡᱤᱥᱴᱮᱱᱥ ᱜᱮ ᱵᱟᱹᱱᱩᱜᱼᱟ ᱣᱤᱫᱟᱣᱩᱴ ᱱᱚᱣᱟ ᱳ᱾ ᱛᱚ ᱚᱱᱟ ᱚᱠᱟ ᱠᱚ ᱟᱞᱯᱷᱟᱵᱮᱴᱥ ᱠᱟᱱᱟ, ᱚᱠᱟ ᱠᱚ ᱟᱠᱷᱚᱨ ᱠᱟᱱᱟ, ᱚᱱᱟ ᱫᱚ ᱱᱚᱣᱟ ᱛᱟᱞᱟᱛᱮ ᱩᱫᱩᱜ ᱨᱮᱱᱟᱜ ᱤᱧ ᱪᱮᱥᱴᱟᱭᱮᱫᱟ᱾ ᱛᱚ ᱠᱤᱪᱷᱩ ᱮᱠᱡᱟᱢᱯᱮᱞ ᱦᱚᱸ ᱯᱚᱨᱮᱛᱤᱧ ᱚᱞ ᱫᱚᱦᱚᱭᱟ, ᱚᱞᱤᱧ ᱦᱟᱸᱜ, ᱚᱱᱟ ᱧᱮᱞ ᱤᱫᱤ ᱯᱮ᱾ ᱡᱮ ᱱᱚᱣᱟᱴᱟᱜ ᱫᱚᱵᱚᱱ ᱵᱩᱡᱷᱟᱹᱣᱮᱫ ᱜᱮᱭᱟ, ᱚ ᱨᱮᱱᱟᱜ ᱞᱟᱭᱤᱱ ᱨᱮ ᱢᱮᱱᱟᱜᱼᱟ, ᱱᱚᱣᱟ ᱫᱚ ᱟ ᱨᱮᱱᱟᱜ ᱞᱟᱭᱤᱱ ᱨᱮ, ᱱᱚᱣᱟ ᱫᱚ ᱤ ᱫᱚ ᱵᱟᱝ, ᱩ ᱨᱮᱱᱟᱜ ᱞᱟᱭᱤᱱ, ᱛᱟᱨᱯᱚᱨᱮ ᱮ ᱨᱮᱱᱟᱜ ᱞᱟᱭᱤᱱ ᱟᱨ ᱳ ᱨᱮᱱᱟᱜ ᱞᱟᱭᱤᱱ ᱨᱮ ᱱᱚᱣᱟ ᱠᱚᱫᱚ ᱢᱮᱱᱟᱜᱼᱟ᱾ ᱱᱚᱣᱟ ᱫᱚ ᱢᱮᱱᱟᱜᱼᱟ, ᱠᱤᱱᱛᱩ ᱡᱟᱦᱟᱸ ᱦᱤᱱᱫᱤ ᱨᱮᱵᱚᱱ ᱯᱟᱲᱦᱟᱣ ᱮᱫᱟ, ᱵᱮᱝᱜᱚᱞᱤ ᱨᱮᱵᱚᱱ ᱯᱟᱲᱦᱟᱣ ᱮᱫᱟ, ᱚᱱᱟ ᱠᱚᱫᱚ ᱠᱤᱪᱷᱩ ᱠᱤᱪᱷᱩ ᱡᱤᱱᱤᱥ ᱚᱱᱟ ᱟᱵᱚᱣᱟᱜ ᱪᱤᱠᱤ ᱨᱮᱫᱚ ᱵᱟᱝ ᱛᱟᱦᱮᱸ ᱠᱟᱱᱟ, ᱵᱟᱴ ᱞᱟᱜᱟᱜ ᱠᱟᱱ ᱜᱮᱭᱟ᱾ ᱡᱮᱢᱚᱱ ᱪᱷᱟᱛᱟ, ᱪᱷᱟᱛᱟ ᱨᱮᱢᱟ ᱪᱷᱟᱹ ᱫᱚᱨᱠᱟᱨ, ᱥᱟᱱᱛᱟᱲᱤ ᱡᱟᱦᱟᱸ ᱪᱤᱠᱤ ᱵᱚᱱ ᱪᱮᱫ ᱠᱮᱭᱟ, ᱚᱱᱟ ᱨᱮᱢᱟ ᱪᱷᱟᱹ ᱵᱟᱹᱱᱩᱜᱼᱟ, ᱛᱟᱦᱞᱮ ᱪᱷᱟᱹ ᱫᱚ ᱪᱤᱠᱟᱹ ᱛᱮᱵᱚᱱ ᱵᱮᱱᱟᱣᱟ, ᱠᱷᱟᱹ ᱪᱤᱠᱟᱹ ᱛᱮᱵᱚᱱ ᱵᱮᱱᱟᱣᱟ? ᱛᱚ ᱚᱱᱟ ᱨᱮᱱᱟᱜ ᱜᱮ ᱛᱮᱦᱮᱧ ᱫᱚ ᱠᱞᱟᱥ ᱦᱩᱭᱩᱜ ᱠᱟᱱᱟ᱾ ᱛᱚ ᱱᱚᱣᱟ ᱫᱚ ᱛᱟᱦᱮᱸ ᱠᱟᱱᱟ ᱚᱛ, ᱢᱟᱱᱮ ᱛᱟᱹ, ᱟᱨ ᱱᱚᱣᱟ ᱫᱚ ᱛᱟᱦᱮᱸ ᱠᱟᱱᱟ ᱚ, ᱢᱟᱱᱮ ᱜᱟᱹ᱾ ᱛᱟᱦᱞᱮ ᱚᱱᱟ ᱠᱷᱚᱱ ᱜᱮ with help of this plus H, ᱳᱦ, ᱛᱟᱦᱚᱞᱮ ᱱᱟᱣᱟ ᱢᱤᱫᱴᱟᱝ ᱞᱮᱴᱟᱨ ᱛᱮᱭᱟᱨ ᱮᱱᱟ, ᱱᱚᱣᱟ ᱟᱨ ᱱᱚᱣᱟ᱾ ᱠᱤᱱᱛᱩ ᱱᱤᱛ ᱦᱚᱸ ᱠᱚᱢᱯᱞᱤᱴ ᱵᱟᱝ ᱠᱟᱱᱟ᱾ ᱠᱚᱢᱯᱞᱤᱴ ᱫᱚ ᱛᱤᱨᱮ ᱦᱩᱭᱩᱜᱼᱟ? ᱱᱚᱣᱟ ᱥᱟᱶ ᱡᱚᱠᱷᱚᱱ ᱢᱤᱫᱴᱟᱝ ᱨᱟᱦᱟ ᱟᱲᱟᱝ ᱮᱰᱚᱜᱼᱟ᱾ ᱛᱚ ᱨᱟᱦᱟ ᱟᱲᱟᱝ ᱫᱚ ᱚᱠᱟ ᱠᱚ ᱠᱟᱱᱟ? ᱚ, ᱟ, ᱤ, ᱩ, ᱮ, ᱳ, ᱱᱚᱣᱟ ᱠᱚᱜᱮ ᱠᱟᱱᱟ᱾ ᱛᱚ ᱚᱱᱟ ᱦᱮᱞᱯ ᱛᱮ ᱢᱤᱫᱴᱟᱝ ᱱᱟᱣᱟ ᱡᱟᱦᱟᱸ ᱟᱞᱯᱷᱟᱵᱮᱴ ᱫᱚᱨᱠᱟᱨ ᱛᱟᱵᱚᱱ, ᱚᱱᱟ ᱛᱮᱭᱟᱨᱚᱜ ᱠᱟᱱᱟ᱾ ᱛᱚ ᱡᱚᱠᱷᱚᱱ ᱚ ᱵᱚᱱ ᱯᱩᱴᱮᱜᱼᱟ, ᱚ ᱨᱮᱱᱟᱜ ᱥᱟᱣᱩᱱᱰ, ᱟ ᱵᱚᱱ ᱯᱩᱴᱟ, ᱟ ᱨᱮᱱᱟᱜ ᱥᱟᱣᱩᱱᱰ, ᱤ ᱵᱚᱱ ᱯᱩᱴᱟ, ᱤ ᱨᱮᱱᱟᱜ ᱥᱟᱣᱩᱱᱰ, ᱚᱱᱠᱟ ᱠᱟᱛᱮ ᱜᱮ ᱮᱴᱟᱜ ᱮᱴᱟᱜ ᱡᱟᱭᱜᱟ ᱨᱮ ᱡᱷᱚᱛᱚ ᱠᱤᱪᱷᱩ ᱜᱮ ᱠᱚᱨᱟᱣ ᱠᱟᱛᱮᱧ ᱩᱫᱩᱜ ᱮᱫᱟ᱾ ᱴᱷᱤᱠ ᱜᱮᱭᱟ, ᱛᱚ ᱱᱚᱣᱟ ᱫᱚ ᱛᱟᱦᱮᱸ ᱠᱟᱱᱟ ᱛᱟ, ᱚᱛ, ᱛᱟ᱾ ᱚᱱᱟ ᱥᱟᱶ ᱦᱩᱭᱱᱟ ᱳᱦ, ᱭᱟᱱᱤ ᱯᱞᱟᱥ H᱾ ᱟᱨ ᱱᱚᱰᱮ ᱫᱚ ᱚᱧ ᱚᱞ ᱮᱫᱟ, ᱛᱟᱦᱞᱮ ᱢᱤᱫᱴᱟᱝ ᱵᱩᱡᱷᱟᱹᱜ ᱠᱟᱱᱟ ᱚ᱾ ᱛᱟᱦᱞᱮ ᱱᱚᱣᱟ ᱱᱤᱛᱚᱜ ᱫᱚ ᱦᱩᱭᱱᱟ ᱛᱷᱟ᱾ ᱳᱠᱮ, ᱛᱷᱟ᱾ ᱳᱠᱮ, ᱛᱟᱦᱞᱮ ᱠᱚᱢᱯᱞᱤᱴ ᱮᱱᱟ ᱱᱚᱣᱟ ᱫᱚ ᱛᱷᱟ, ᱢᱟᱱᱮ ᱛᱷᱚ᱾ ᱟ ᱮᱢ ᱞᱮᱱᱠᱷᱟᱱ ᱛᱷᱟ, ᱤ ᱦᱩᱭ ᱞᱮᱱᱠᱷᱟᱱ ᱛᱷᱤ, ᱩ ᱮᱢ ᱞᱮᱱᱠᱷᱟᱱ ᱛᱷᱩ, ᱚᱱᱠᱟ ᱠᱟᱛᱮ ᱜᱮ ᱠᱚᱢᱯᱞᱤᱴ ᱦᱤᱡᱩᱜᱼᱟ᱾ ᱱᱚᱣᱟ ᱫᱚ ᱦᱩᱭᱩᱜ ᱠᱟᱱᱟ ᱚᱱᱟ ᱨᱮᱱᱟᱜ ᱥᱟᱣᱩᱱᱰ ᱮ ᱠᱮᱨᱤᱭᱮᱫᱟ᱾ ᱟᱨ ᱛᱷᱟ ᱨᱮᱱᱟᱜ ᱡᱟᱦᱟᱸ ᱡᱤᱱᱤᱥ ᱯᱞᱟᱥ ᱳ, ᱚᱱᱟᱛᱮ ᱦᱩᱭᱩᱜᱼᱟ᱾ ᱥᱮᱢ ᱜᱚ ᱠᱷᱚᱱ ᱫᱚ ᱪᱤᱠᱟᱹᱛᱮ ᱜᱷᱚ ᱵᱚᱱ ᱛᱮᱭᱟᱨᱟ? ᱜᱚ ᱛᱟᱦᱮᱸ ᱠᱟᱱᱟ, ᱜ, ᱚ, ᱢᱟᱱᱮ ᱜ ᱛᱟᱦᱮᱸ ᱠᱟᱱᱟ, ᱛᱚ ᱜ ᱠᱷᱚᱱ ᱜᱮ ᱜᱷᱚ᱾ ᱴᱷᱤᱠ ᱜᱮᱭᱟ, ᱛᱟᱦᱞᱮ ᱥᱮᱢ ᱡᱤᱱᱤᱥ ᱜᱮ ᱚᱱᱠᱟ ᱠᱟᱛᱮ ᱜᱮ ᱦᱩᱭᱩᱜ ᱠᱟᱱᱟ᱾ Let's do it, sorry, ᱜ, ᱚ, ᱟᱨ ᱱᱚᱰᱮ ᱚ, ᱜᱷᱚ᱾ ᱡᱩᱫᱤ ᱱᱚᱣᱟ ᱵᱟᱫ ᱠᱟᱛᱮ ᱱᱚᱣᱟ ᱛᱟᱦᱮᱸ ᱠᱚᱜᱼᱟ, ᱜᱷᱟ, ᱦᱮᱸ ᱥᱮ, ᱛᱷᱚ, ᱟᱨ ᱱᱚᱣᱟ ᱫᱚ ᱦᱩᱭᱱᱟ ᱜᱷᱚ᱾ ᱥᱮᱢ ᱱᱚᱣᱟ ᱦᱚᱸᱵᱚᱱ ᱠᱚᱨᱟᱣᱟ᱾ ᱠ ᱛᱟᱦᱮᱸ ᱠᱟᱱᱟ, ᱛᱟᱦᱞᱮ ᱠ ᱠᱷᱚᱱ ᱫᱚ ᱪᱮᱫ ᱛᱮᱭᱟᱨᱚᱜᱼᱟ? ᱡᱟᱥᱴ ᱠᱟᱹᱴᱤᱡ ᱛᱟᱞᱟᱝ ᱵᱩᱡᱷᱟᱹᱣ, ᱠᱟᱹᱴᱤᱡ ᱛᱟᱞᱟᱝ ᱤᱭᱟᱹ ᱞᱮᱱᱠᱷᱟᱱ ᱜᱮ, ᱢᱟᱱᱮ ᱫᱤᱥᱟᱹ ᱞᱮᱱᱠᱷᱟᱱ ᱜᱮᱵᱚᱱ ᱵᱩᱡᱽ ᱫᱟᱲᱮᱭᱟᱜᱼᱟ᱾ ᱠ ᱠᱷᱚᱱ ᱜᱮ ᱠᱷ ᱦᱩᱭᱩᱜ ᱠᱟᱱᱟ, ᱠᱷ᱾ ᱛᱟᱦᱞᱮ ᱟᱡ ᱢᱟᱱᱮ ᱡ ᱛᱟᱦᱮᱸ ᱠᱟᱱᱟ ᱥᱮ, ᱛᱟᱦᱞᱮ ᱡ ᱠᱷᱚᱱ ᱫᱚ ᱪᱮᱫ ᱦᱩᱭ ᱫᱟᱲᱮᱭᱟᱜᱼᱟ? ᱯᱞᱟᱥ H ᱞᱮᱱᱠᱷᱟᱱ ᱜᱮ JHH ᱡᱩᱫᱤ ᱦᱩᱭᱩᱜᱼᱟ, ᱛᱟᱦᱞᱮ ᱪᱮᱫ ᱦᱩᱭᱩᱜᱼᱟ? ᱱᱚᱣᱟ ᱟᱨ ᱚ ᱡᱩᱫᱤ ᱵᱚᱱ ᱢᱮᱥᱟᱭᱟ, ᱡᱷᱚ᱾ ᱤ ᱠᱷᱟᱱ ᱡᱷᱤ, ᱩ ᱠᱷᱟᱱ ᱡᱷᱩ, ᱮ ᱠᱷᱚᱱ ᱡᱷᱮ, ᱳ ᱠᱷᱟᱱ ᱡᱷᱳ᱾ Okay, that is the thing. ᱛᱟᱦᱞᱮ ᱡᱷ ᱦᱩᱭᱱᱟ, ᱱᱚᱣᱟ ᱫᱚ ᱪ ᱠᱟᱱᱟ᱾ ᱪ ᱠᱷᱚᱱ ᱫᱚ ᱪᱮᱫ ᱦᱩᱭᱩᱜᱼᱟ? ᱪᱷ, ᱮᱠᱡᱮᱠᱴᱞᱤ ᱪᱷᱚ᱾ ᱫ ᱠᱷᱚᱱ ᱫᱷᱚ, ᱯ, ᱦᱮᱸᱥᱮ, ᱱᱚᱣᱟ ᱫᱚ F ᱠᱟᱱᱟ, ᱯ, ᱯ ᱠᱷᱚᱱ ᱫᱚ ᱡᱩᱫᱤ ᱱᱚᱣᱟ ᱵᱚᱱ ᱯᱩᱴᱟ, ᱯᱷᱚ, ᱱᱚᱣᱟ ᱫᱚ ᱮᱰ ᱠᱟᱱᱟ, ᱢᱟᱱᱮ ᱰᱤ, ᱰ, ᱛᱟᱦᱞᱮ ᱱᱚᱣᱟ ᱠᱷᱚᱱ ᱫᱚ ᱰᱷᱚ, ᱴ ᱠᱟᱱᱟ᱾ ᱴ ᱠᱷᱟᱱ ᱫᱚ ᱦᱩᱭᱱᱟ ᱴᱷᱚ, ᱱᱚᱣᱟ ᱫᱚ ᱩᱵ ᱠᱟᱱᱟ, ᱵ, ᱵ ᱠᱷᱚᱱ ᱫᱚ ᱦᱩᱭᱱᱟ ᱵᱷᱚ᱾ ᱛᱚ ᱱᱚᱣᱟ ᱡᱤᱱᱤᱥ ᱠᱚ ᱪᱮᱫ ᱠᱚ ᱦᱩᱭᱱᱟ? ᱤᱝᱞᱤᱥ ᱛᱮᱜᱮᱧ ᱚᱞ ᱮᱫᱟ᱾ ᱜᱷ, GHH, ᱜᱷ᱾ ᱱᱚᱣᱟ ᱫᱚ ᱦᱩᱭᱩᱜ ᱠᱟᱱᱟ ᱠᱷ, KHHA, ᱠᱷ᱾ ᱥᱤᱝᱜᱮᱞ H ᱛᱮᱦᱚᱸ ᱜᱟᱱᱚᱜᱼᱟ, ᱤᱝᱞᱤᱥ ᱨᱮᱫᱚ ᱰᱟᱵᱚᱞ H ᱫᱚ ᱵᱟᱝ ᱫᱚᱨᱠᱟᱨᱚᱜ ᱠᱟᱱᱟ᱾ ᱡᱷ, JHA, ᱡᱷ᱾ ᱪᱷ, CH ᱫᱚ ᱪ ᱠᱟᱱᱟ, ᱰᱟᱵᱚᱞ H ᱫᱚ ᱪᱷ ᱦᱩᱭᱱᱟ, ᱟᱨ A ᱠᱷᱟᱱ ᱫᱚ ᱱᱚᱣᱟᱴᱟᱜ ᱨᱮᱱᱟᱜ ᱠᱞᱟᱨᱤᱯᱷᱤᱠᱮᱥᱚᱱ ᱨᱮᱱᱟᱜ ᱪᱷ᱾ ᱱᱚᱣᱟ ᱫᱚ ᱫᱷ, DHA, ᱫᱷ᱾ ᱯᱷ, PHA, ᱱᱚᱣᱟ ᱫᱚ ᱰᱷ, ᱰ ᱠᱟᱱᱟ, ᱴᱷᱤᱠ ᱜᱮᱭᱟ᱾ ᱱᱚᱣᱟ ᱫᱚ ᱫ, ᱢᱟᱱᱮ ᱱᱚᱣᱟ ᱦᱚᱸ D ᱠᱟᱱᱟ, ᱱᱚᱣᱟ ᱤᱭᱟᱹ ᱠᱟᱱᱟ᱾ ᱛᱟᱦᱞᱮ ᱰᱷ, ᱫᱷ, ᱰᱷ, ᱱᱚᱣᱟ ᱦᱩᱭᱱᱟ ᱫᱷᱟᱱ, ᱟᱨ ᱱᱚᱣᱟ ᱫᱚ ᱰᱷᱳᱞ᱾ ᱳᱠᱮ, ᱰᱷᱳᱞ ᱥᱚᱢᱚᱭ ᱵᱚᱱ ᱵᱮᱵᱚᱦᱟᱨᱟ ᱰᱷᱳᱞ, ᱱᱚᱣᱟ ᱫᱚ ᱫᱷᱟᱱ, ᱚᱱᱠᱟ᱾ ᱱᱚᱣᱟ ᱫᱚ ᱴᱷ, THHA, ᱱᱚᱣᱟ ᱦᱚᱸ ᱢᱤᱫᱴᱟᱝ T ᱠᱟᱱᱟ, ᱱᱚᱰᱮ ᱦᱚᱸ ᱢᱤᱫᱴᱟᱝ T ᱠᱟᱱᱟ, ᱱᱚᱣᱟ ᱫᱚ ᱛ ᱠᱟᱱᱟ, ᱛᱷᱚ, ᱟᱨ ᱱᱚᱣᱟ ᱫᱚ T, ᱴᱷ᱾ ᱳᱠᱮ, ᱮᱱᱰ ᱱᱚᱣᱟ ᱫᱚ ᱵᱷ, ᱵᱷᱟᱵᱽᱱᱟ᱾ ᱛᱚ ᱱᱚᱣᱟ ᱠᱚᱫᱚ ᱦᱩᱭᱱᱟ, ᱢᱟᱱᱮ ᱚᱱᱟ ᱥᱚᱵᱫ, ᱚᱱᱟ, ᱥᱚᱨᱤ, ᱥᱚᱵᱫ ᱞᱟᱹᱭᱫᱟᱹᱧ, ᱚᱠᱥᱚᱨ, ᱟᱞᱯᱷᱟᱵᱮᱴ ᱛᱮᱭᱟᱨ ᱮᱱᱟ᱾ ᱠᱤᱪᱷᱩ ᱮᱠᱡᱟᱢᱯᱚᱞ ᱵᱚᱱ ᱠᱚᱨᱟᱣ ᱞᱮᱜᱮ᱾ ᱮᱠᱡᱟᱢᱯᱚᱞ ᱡᱮᱢᱚᱱ ᱠᱷᱟᱴᱚ, ᱱᱚᱣᱟ ᱛᱮ ᱦᱩᱭᱩᱜᱼᱟ ᱠᱷᱟᱴᱚ᱾ ᱠᱷ, ᱠᱷᱟ, ᱴᱚ, ᱠᱷᱟᱴᱚ᱾ ᱠᱷᱟᱴᱚ ᱦᱩᱭᱱᱟ᱾ ᱫᱮᱱ ᱪᱮᱫ ᱛᱮᱭᱟᱨ ᱜᱟᱱᱚᱜᱼᱟ? ᱪᱮᱫ ᱤᱧ ᱠᱚᱨᱟᱣ ᱫᱟᱲᱮᱭᱟᱜᱼᱟ? ᱜᱷᱟᱱᱴᱟ, ᱱᱚᱣᱟ ᱛᱮ᱾ ᱜᱷᱟᱱ ᱴᱟ᱾ ᱳᱠᱮ, ᱦᱚᱸᱜᱼᱚ ᱱᱚᱰᱮ ᱱᱚᱜᱼᱚᱭ, ᱦᱚᱸᱜᱼᱚ ᱱᱚᱣᱟ ᱠᱚ ᱵᱮᱵᱚᱦᱟᱨ ᱠᱟᱛᱮ ᱱᱚᱝᱠᱟ ᱠᱟᱛᱮ ᱣᱟᱨᱰᱥ ᱵᱚᱱ ᱛᱮᱭᱟᱨ ᱫᱟᱲᱮᱭᱟᱜᱼᱟ᱾ ᱵᱟᱥ, ᱛᱮᱦᱮᱧᱟᱜ ᱠᱞᱟᱥ ᱫᱚ ᱱᱤᱭᱟᱹ ᱜᱮ ᱛᱟᱦᱮᱸ ᱠᱟᱱᱟ᱾ Thank you.